ᱛᱟᱵᱚᱱᱟ, ᱱᱩᱭ ᱫᱚ ᱦᱟᱨᱛᱟ ᱯᱷᱮᱠᱴᱨᱤ ᱨᱤᱱᱤᱡ ᱩᱱᱤ ᱠᱚᱢᱮᱰᱤ ᱦᱟᱲᱟᱢ ᱠᱟᱱᱟᱭ᱾ ᱫᱩᱞᱟᱹᱲ ᱤᱧ ᱧᱮᱞ ᱡᱚᱝ ᱠᱟᱱᱟ, ᱦᱟᱭ ᱨᱮ, ᱦᱟᱭ ᱨᱮ, ᱦᱟᱭ ᱨᱮ᱾ ᱡᱟᱦᱟᱸ ᱞᱮᱠᱟᱱ ᱠᱚᱲᱟ ᱠᱩᱲᱤ ᱠᱚ ᱫᱩᱞᱟᱹᱲ, ᱚᱨᱮ ᱞᱟᱹᱠᱩᱭ ᱠᱟᱛᱮ, ᱪᱷᱤ, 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 ᱪᱷᱤ᱾ ᱠᱷᱟᱹᱞᱤ ᱟᱯᱱᱟᱨ ᱜᱮ ᱚᱨ ᱞᱟᱹᱠᱩᱭ ᱠᱟᱛᱮ ᱞᱟᱡᱟᱣ ᱜᱮᱢ ᱵᱩᱡᱷᱟᱹᱣᱟ᱾ ᱠᱷᱟᱹᱞᱤ ᱦᱚᱨ ᱫᱷᱟᱨᱮ ᱨᱮ ᱥᱮᱛᱟ ᱯᱩᱥᱤ ᱠᱷᱚᱱ ᱯᱩᱨᱟᱹ ᱦᱤᱱᱟᱹ ᱜᱮᱭᱟ᱾ ᱟᱞᱮᱭᱟᱜ ᱥᱮᱫᱟᱭ ᱱᱚᱝᱠᱟ ᱫᱩᱞᱟᱹᱲ ᱫᱚ ᱵᱟᱝ ᱛᱟᱦᱮᱸ ᱠᱟᱱᱟ᱾ ᱟᱞᱮ ᱦᱚᱸᱛᱚ ᱥᱮᱫᱟᱭ ᱦᱟᱲᱟᱢ ᱠᱚᱲᱟ ᱞᱮ ᱛᱟᱦᱮᱸ ᱠᱟᱱ᱾ ᱟᱞᱮᱭᱟᱜ ᱫᱩᱞᱟᱹᱲ ᱠᱷᱟᱹᱞᱤ ᱥᱟᱫᱚᱢ ᱯᱷᱟᱸᱫᱟ ᱠᱮᱫ ᱞᱮᱠᱟᱭ ᱡᱚᱜᱼᱟ᱾ ᱦᱮᱸ? ᱟᱨ ᱱᱟᱦᱟᱜ ᱱᱮᱛᱟᱨ ᱠᱚᱲᱟ ᱠᱩᱲᱤ ᱠᱚ ᱫᱩᱞᱟᱹᱲ ᱮ ᱯᱷᱮᱠ ᱠᱮᱫ ᱞᱮᱠᱟᱭ ᱡᱚᱜᱼᱟ᱾ ᱚᱱᱟ ᱦᱚᱸ ᱛᱟᱯᱚᱡ ᱡᱚᱜ᱾ ᱟᱞᱮ ᱫᱚ ᱱᱚᱝᱠᱟᱱ ᱠᱚᱫᱚ ᱵᱟᱝ ᱯᱚᱥᱚᱸᱫ ᱟᱞᱮ᱾ ᱦᱮᱸ? ᱢᱚᱴᱷᱮ ᱵᱟᱝ ᱯᱚᱥᱚᱸᱫ ᱟᱞᱮ᱾ ᱛᱷᱚᱲᱟ ᱱᱟᱦᱟᱜ ᱱᱮᱛᱟᱨ ᱠᱩᱲᱤᱭᱟᱜ ᱫᱩᱞᱟᱹᱲ ᱦᱚᱸ ᱛᱟᱠᱚ ᱱᱟ ᱵᱟᱭ ᱜᱟᱯᱟᱱᱟ᱾ ᱫᱩᱞᱟᱹᱲ ᱦᱚᱸ ᱢᱤᱫᱴᱟᱝ ᱫᱩᱞᱟᱹᱲ ᱢᱟᱱᱮ ᱢᱮᱱᱟᱜᱼᱟ, ᱚᱨ ᱞᱟᱹᱠᱩᱭ ᱠᱟᱛᱮᱢ ᱫᱩᱞᱟᱹᱲᱟ ᱪᱮᱫ ᱞᱮᱠᱟ? ᱥᱚᱱᱮᱨ ᱥᱤᱫᱷᱚᱢ ᱫᱩᱞᱟᱹᱲᱟ ᱚᱠᱟ ᱞᱮᱠᱟ? ᱦᱮᱸ? ᱱᱚᱣᱟ ᱦᱚᱸ ᱢᱤᱫᱴᱟᱝ ᱫᱩᱞᱟᱹᱲ᱾